ᱱᱩᱠᱩ ᱦᱟᱹᱨᱭᱟᱹᱲ ᱦᱮᱸᱫᱮ ᱨᱚᱝ ᱨᱮ, ᱱᱩᱠᱩ ᱦᱚᱸ ᱦᱟᱞᱠᱟ ᱟᱥᱢᱟᱱᱤ ᱠᱟᱞᱟᱨ ᱢᱮᱱᱟᱜ ᱛᱟᱠᱚᱣᱟ᱾ ᱱᱩᱠᱩ ᱴᱤᱢ ᱫᱚ ᱪᱟᱞᱟᱣᱮᱱ 2022 ᱚᱠᱟ ᱫᱚ ᱵᱤᱜᱚᱛ ᱥᱟᱞ ᱨᱮᱱᱟᱜ ᱴᱩᱨᱱᱟᱢᱮᱱᱴ ᱨᱮ ᱱᱩᱠᱩ ᱫᱚ ᱪᱟᱢᱯᱤᱭᱟᱱ ᱴᱤᱢ ᱠᱚ ᱛᱟᱦᱮᱸ ᱠᱟᱱᱟ, ᱰᱤᱯᱷᱮᱱᱰᱤᱝ ᱪᱟᱢᱯᱤᱭᱟᱱ ᱴᱤᱢ᱾ ᱛᱚ ᱦᱟᱸᱜ ᱱᱚᱣᱟ 2023 ᱨᱮ ᱚᱱᱟ ᱨᱮᱠᱚᱨᱰ ᱠᱚ ᱵᱮᱱᱟᱣ ᱫᱟᱲᱮᱭᱟᱜ ᱠᱟᱱᱟ ᱥᱮ ᱵᱟᱝ, ᱱᱚᱣᱟ ᱴᱤᱢ᱾ ᱚᱠᱚᱭ ᱱᱩᱠᱩ ᱴᱤᱢ ᱵᱚᱱ ᱧᱮᱞᱮᱫ ᱠᱚ, ᱱᱩᱠᱩ ᱫᱚ ᱮᱯᱷᱥᱤ ᱫᱷᱟᱹᱨᱛᱤ ᱵᱟᱜᱟᱱ ᱥᱟᱦᱮᱵᱽᱜᱚᱸᱡᱽ ᱠᱷᱚᱱ ᱟᱹᱰᱤ ᱡᱟᱹᱥᱛᱤ ᱠᱚ ᱯᱚᱯᱩᱞᱟᱨ ᱜᱮᱭᱟ᱾ ᱟᱨ ᱱᱚᱰᱮ ᱠᱷᱚᱱ ᱱᱚᱣᱟ ᱯᱟᱹᱦᱤᱞᱟ ᱜᱳᱞ ᱦᱤᱡᱩᱜ ᱛᱩᱞᱩᱡ, ᱟᱨ ᱯᱟᱹᱦᱤᱞ ᱜᱳᱞ ᱫᱚ ᱡᱟᱹᱱᱤᱡ ᱥᱤᱠᱤᱛᱚᱱ ᱢᱩᱨᱢᱩ᱾ ᱟᱨ ᱦᱟᱸᱰᱮ ᱞᱟᱝ ᱪᱟᱞᱟᱣ ᱠᱚᱜᱼᱟ ᱪᱮ ᱵᱟᱝ, ᱟᱢ ᱦᱚᱸ ᱢᱟᱱᱮ᱾ ᱚᱠᱟᱨᱮ? ᱦᱟᱹᱨᱤᱯᱩᱨ ᱥᱤᱠᱟᱨᱤᱯᱟᱲᱟ ᱴᱤᱢ, ᱢᱮᱱᱠᱷᱟᱱ ᱠᱟᱯ ᱣᱟᱯᱥᱤ ᱠᱚ ᱦᱮᱡ ᱫᱟᱲᱮᱭᱟᱜ ᱠᱟᱱᱟ ᱠᱟᱭᱥᱮᱯᱥᱤ ᱴᱤᱢ᱾ ᱞᱟᱦᱟᱭᱮᱱᱟ᱾ ᱱᱚᱰᱮ ᱧᱮᱞ ᱢᱮ᱾ ᱟᱨ ᱥᱤᱠᱤᱛᱚᱱᱮ ᱵᱮᱱᱟᱣ ᱞᱟ᱾